ᱡᱚᱦᱟᱨ᱾ ᱯᱳᱭᱞᱳ ᱨᱮᱫᱚ ᱡᱟᱦᱮᱨ ᱜᱟᱲ ᱡᱟᱦᱮᱨ ᱠᱚᱨᱮᱱ ᱵᱚᱸᱜᱟ ᱵᱩᱨᱩ ᱠᱚ ᱟᱞᱮᱭᱟᱜ ᱚᱛ ᱯᱚᱠᱚᱴ ᱡᱚᱦᱟᱨ᱾ ᱚᱱᱟ ᱥᱟᱶᱛᱮ ᱵᱤᱨ ᱦᱩᱞᱜᱟᱹᱨᱤᱭᱟᱹ ᱥᱤᱫᱩ ᱢᱩᱨᱢᱩ, ᱠᱟᱹᱱᱦᱩ ᱢᱩᱨᱢᱩ, ᱪᱟᱸᱫ ᱵᱷᱟᱭᱨᱳ, ᱯᱷᱩᱞᱳ ᱡᱷᱟᱱᱳ ᱛᱟᱠᱚᱣᱟᱜ ᱡᱟᱸᱜᱟ ᱯᱚᱨᱟᱭᱱᱤ ᱨᱮ ᱟᱞᱮᱭᱟᱜ ᱜᱩᱱ ᱢᱟᱱᱟᱣ ᱢᱟᱱᱚᱛ ᱡᱚᱦᱟᱨ᱾ ᱥᱟᱶ ᱥᱟᱶᱛᱮ ᱜᱩᱱ ᱢᱟᱱᱟᱣ ᱢᱟᱱᱚᱛ ᱡᱚᱦᱟᱨ ᱞᱮ ᱮᱢ ᱪᱟᱞᱮᱫ ᱠᱟᱱᱟ ᱛᱮᱦᱮᱧᱟᱜ ᱱᱚᱣᱟ ᱜᱟᱭᱟᱱ ᱦᱮᱯᱨᱟᱣ ᱨᱮ ᱥᱮᱴᱮᱨ ᱟᱠᱟᱱ ᱜᱟᱭᱟᱱ ᱧᱮᱧᱮᱞᱤᱭᱟᱹ ᱟᱭᱳ ᱵᱟᱵᱟ, ᱫᱟᱹᱭ ᱫᱟᱫᱟ, ᱥᱩᱵᱩᱫᱤᱭᱟᱹ ᱥᱟᱶᱛᱮ ᱢᱟᱹᱱ ᱢᱟᱹᱪᱤ ᱨᱮ ᱦᱟᱹᱴᱤᱧ ᱟᱠᱟᱱ ᱢᱟᱹᱱᱟᱱ ᱜᱚᱢᱠᱮ ᱠᱚ ᱟᱞᱮᱭᱟᱜ ᱜᱩᱱ ᱢᱟᱱᱟᱣ ᱢᱟᱱᱚᱛ ᱡᱚᱦᱟᱨ᱾ ᱚᱱᱟ ᱥᱟᱶᱛᱮ ᱦᱩᱰᱤᱧ ᱦᱩᱰᱤᱧ ᱥᱩᱵᱩᱫᱤᱭᱟᱹ ᱠᱚᱫᱚ ᱟᱞᱮᱭᱟᱜ ᱛᱚᱨᱚᱯ ᱠᱷᱚᱱ ᱢᱮᱛᱟᱜ ᱠᱟᱛᱮ ᱮᱛᱚᱦᱚᱵ ᱠᱟᱱᱟᱞᱮ ᱢᱤᱫ ᱜᱤᱛᱟᱹ ᱢᱤᱫ ᱠᱤᱛᱟᱹ ᱜᱟᱭᱟᱱ᱾ ᱵᱟᱯᱩᱨᱤ ᱡᱟᱱᱟᱞᱤ ᱵᱟᱹᱵᱩ ᱥᱟᱦᱟᱫᱮᱵ ᱦᱮᱢᱵᱨᱚᱢᱟᱜ ᱡᱷᱟᱨᱱᱟ ᱠᱚ ᱚᱱᱛᱚᱨ ᱛᱚᱞᱮᱱ ᱟᱨ ᱥᱟᱹᱛ ᱥᱟᱯᱲᱟᱣᱮᱱ ᱱᱤᱪᱚᱨ ᱢᱤᱫ ᱠᱤᱛᱟᱹ ᱜᱟᱭᱟᱱ᱾ ᱮᱵᱷᱮᱱᱚᱜ ᱢᱮ, ᱮᱵᱷᱮᱱᱚᱜ ᱢᱮ, ᱪᱤᱨᱜᱟᱹᱞᱚᱜ ᱢᱮ ᱛᱤᱨᱞᱟᱹ, ᱟᱹᱠᱤᱞ ᱮᱢ ᱟᱨᱡᱟᱣ ᱟᱠᱟᱱ ᱪᱮᱫᱟᱜ ᱮᱢ ᱛᱟᱦᱮᱱᱟ ᱦᱚᱲ ᱦᱤᱨᱞᱟᱹ, ᱪᱮᱫᱟᱜ ᱮᱢ ᱛᱟᱦᱮᱱᱟ ᱧᱤᱫᱟᱹ ᱱᱟᱪᱟᱨ, ᱟᱞᱚᱢ ᱥᱟᱦᱟᱣᱟ ᱱᱟᱦᱟᱪᱟᱨ, ᱱᱟᱦᱟᱪᱟᱨ, ᱱᱟᱦᱟᱪᱟᱨ᱾ ᱡᱟᱦᱟᱸ ᱞᱮᱠᱟ ᱥᱮᱪᱮᱫ ᱞᱟᱹᱠᱛᱤ ᱨᱮᱫᱚ ᱵᱤᱨ ᱵᱩᱨᱩ ᱴᱚᱞᱟ ᱴᱟᱺᱰᱤ ᱞᱟᱹᱠᱛᱤ ᱠᱟᱱᱟ᱾ ᱪᱮᱫ? ᱟᱢ ᱵᱟᱹᱦᱩᱣᱟᱜ ᱠᱟᱛᱷᱟ ᱜᱮᱢ ᱥᱟᱭᱟᱜ ᱠᱟᱱᱟ? ᱚᱦᱚ, ᱥᱟᱭᱟᱜ ᱠᱟᱹᱱᱟᱹᱧ᱾ ᱪᱷᱤ, ᱪᱷᱤ, ᱪᱷᱤ᱾ ᱟᱢ ᱢᱤᱫᱴᱟᱝ ᱛᱤᱨᱞᱟᱹ ᱦᱩᱭ ᱠᱟᱛᱮ ᱟᱢᱟᱜ ᱢᱮᱫ ᱥᱟᱢᱟᱝ ᱨᱮ ᱢᱤᱫᱴᱤᱱ ᱛᱤᱨᱞᱟᱹ ᱱᱟᱦᱟᱪᱟᱨ ᱜᱚᱧᱡᱚᱱ ᱟᱢ ᱧᱮᱞ ᱥᱟᱦᱟᱣ ᱫᱟᱲᱮᱭᱟᱜ ᱠᱟᱱᱟ ᱪᱤᱠᱟᱹ ᱞᱮᱠᱟᱛᱮ? ᱥᱟᱦᱟᱣ ᱪᱤᱠᱟᱹᱛᱮ? ᱮᱱ ᱦᱤᱞᱳᱜ ᱠᱟᱛᱷᱟ ᱫᱚᱢ ᱦᱤᱲᱤᱧ ᱠᱮᱫᱟ? ᱪᱮᱫ ᱫᱤᱱ ᱠᱷᱚᱱ ᱠᱩᱢᱩᱫᱤᱱᱤ ᱞᱮᱝᱠᱮᱡ ᱫᱚ ᱮᱱ ᱦᱤᱞᱳᱜ ᱠᱷᱚᱱ ᱟᱢᱟᱜ ᱫᱚ ᱢᱤᱫᱴᱟᱝ ᱵᱟᱹᱲᱤᱡ ᱫᱤᱫᱤ, ᱱᱚᱣᱟ ᱫᱚ ᱥᱟᱱᱟᱢᱟᱜ ᱠᱟᱛᱷᱟᱢ ᱞᱟᱹᱭᱟ᱾ ᱵᱚᱨᱚᱝ ᱛᱮᱦᱮᱧ ᱠᱷᱚᱱ ᱱᱚᱣᱟ ᱚᱲᱟᱜ ᱨᱮ ᱵᱟᱹᱦᱩ ᱠᱤ ᱵᱤᱨᱩᱫᱷ ᱛᱮ ᱚᱰᱚᱠ ᱵᱚᱞᱚ ᱠᱟᱱᱟ᱾ ᱚᱱᱟ ᱦᱤᱞᱳᱜ ᱠᱷᱚᱱ ᱤᱧᱟᱹᱜ ᱟᱡᱟᱨ ᱫᱚ ᱠᱟᱹᱴᱤᱡ ᱱᱟᱯᱟᱭ ᱠᱟᱱᱟ᱾ ᱴᱷᱤᱠ ᱜᱮᱭᱟ, ᱱᱮ ᱰᱟᱠᱛᱟᱨᱤᱧ ᱛᱟᱦᱮᱸ ᱠᱟᱱᱟ᱾ ᱪᱮᱫ ᱞᱮᱠᱟ ᱩᱱᱤ ᱟᱢᱨᱮᱱ ᱥᱟᱶ ᱫᱷᱟᱹᱨᱛᱤ ᱨᱮ ᱡᱚᱛᱚᱱ ᱢᱮᱭᱟ ᱟᱨ ᱟᱢ ᱵᱟᱵᱟ ᱫᱚ ᱚᱸᱰᱮ ᱴᱷᱚᱠ ᱢᱮ᱾ ᱜᱩᱡᱩᱜ ᱦᱤᱞᱳᱜ ᱫᱚ ᱤᱧ ᱫᱚ ᱵᱟᱵᱟ᱾ ᱵᱟᱹᱦᱩ! ᱟᱞᱚᱵᱤᱱ ᱞᱟᱹᱭᱟ ᱵᱟᱵᱟ, ᱵᱟᱵᱟ, ᱟᱹᱞᱤᱧᱟᱜ ᱯᱟᱹᱛᱭᱟᱹᱣ ᱢᱮᱱᱟᱜᱼᱟ ᱵᱟᱵᱟ᱾ ᱟᱹᱵᱤᱱ ᱫᱚ ᱴᱟᱭᱤᱢ ᱨᱮ ᱨᱟᱱ ᱢᱩᱨᱜᱟᱹᱱ ᱠᱚᱵᱮᱱ ᱡᱚᱢ ᱞᱮᱠᱷᱟᱱ, ᱵᱮᱥ ᱴᱷᱤᱠ ᱥᱮᱵᱟ ᱡᱚᱛᱚᱱ ᱞᱮᱵᱮᱱ ᱠᱷᱟᱱ, ᱟᱨᱚ ᱥᱮᱫᱟᱭ ᱞᱮᱠᱟ ᱵᱮᱱ ᱱᱟᱯᱟᱭ ᱩᱛᱟᱹᱨᱚᱜᱼᱟ ᱵᱟᱵᱟ, ᱱᱟᱯᱟᱭ ᱩᱛᱟᱹᱨᱚᱜᱼᱟ ᱵᱮᱱ᱾ ᱮᱸᱜᱟᱢ ᱟᱹᱛᱩ ᱜᱮ ᱦᱩᱭᱩᱜ ᱠᱟᱱᱟ᱾ ᱪᱮᱫᱟᱜ ᱮᱢ ᱛᱩᱠᱩ ᱛᱷᱤᱨ ᱠᱟᱱᱟ? ᱮᱸᱜᱟᱢ ᱟᱹᱛᱩ ᱥᱟᱶ ᱱᱚᱣᱟ ᱚᱲᱟᱜ ᱠᱷᱚᱱ ᱩᱰᱩᱠ ᱢᱮ᱾ ᱤᱧᱟᱹᱜ ᱠᱟᱛᱷᱟ ᱫᱤᱥᱟᱹ ᱛᱟᱦᱮᱸ ᱠᱟᱱᱟ᱾ ᱟᱹᱞᱤᱧ ᱟᱢ ᱪᱮᱛᱟᱱ ᱨᱮ ᱱᱟᱦᱟᱪᱟᱨ ᱪᱮᱫ ᱦᱩᱭᱩᱜᱼᱟ? ᱡᱮ ᱩᱱᱤ ᱥᱟᱥᱟᱝ ᱥᱩᱱᱩᱢ ᱛᱮᱢ ᱩᱛᱩᱭᱟ᱾ ᱤᱧᱟᱹᱜ ᱡᱤᱭᱚᱱ ᱜᱮᱛᱚ ᱵᱮᱨᱵᱟᱫ ᱮᱱᱟ᱾ ᱡᱚᱛᱚᱢ ᱥᱟᱦᱟᱣ ᱠᱟᱫᱟ, ᱡᱚᱛᱚ ᱥᱟᱦᱟᱣ ᱠᱟᱛᱮ ᱱᱚᱣᱟ ᱫᱚ ᱡᱟᱶᱟᱭ ᱚᱲᱟᱜ ᱨᱮᱜᱮᱢ ᱛᱟᱦᱮᱱᱟ᱾ ᱵᱟᱞᱟ ᱠᱚᱲᱟ, ᱵᱟᱞᱟ ᱠᱩᱲᱤ, ᱟᱵᱚ ᱛᱤᱨᱮᱵᱚᱱ ᱦᱮᱡ ᱠᱟᱱᱟ ᱦᱳ? ᱦᱮᱸ ᱦᱳ, ᱠᱷᱟᱱᱮᱠ ᱢᱟᱲᱟᱝ ᱜᱮᱵᱚᱱ ᱦᱮᱡ ᱠᱟᱱᱟ᱾ ᱱᱟᱯᱟᱭ ᱜᱮᱭᱟᱵᱚᱱ ᱛᱚ? ᱵᱟᱞᱟ ᱠᱚᱲᱟ, ᱵᱟᱞᱟ ᱠᱩᱲᱤ, ᱦᱮᱡ ᱠᱟᱱᱟ ᱯᱮ ᱦᱳ, ᱟᱹᱰᱤ ᱱᱟᱯᱟᱭ᱾ ᱟᱞᱮᱭᱟᱜ ᱠᱟᱛᱷᱟ ᱢᱮᱱ ᱫᱚ ᱦᱩᱭᱩᱜ ᱠᱟᱱᱟ, ᱟᱞᱮ ᱨᱮᱱ ᱵᱟᱹᱦᱩ ᱠᱤᱢᱤᱱ ᱟᱯᱮ ᱨᱮᱱ ᱦᱚᱯᱚᱱ ᱮᱨᱟ ᱟᱯᱮ ᱚᱲᱟᱜ ᱛᱮ ᱥᱩᱫᱩ ᱤᱫᱤ ᱯᱮ᱾ ᱮ, ᱵᱟᱞᱟ ᱠᱚᱲᱟ, ᱱᱚᱣᱟ ᱫᱚ ᱪᱮᱫ ᱠᱟᱛᱷᱟ ᱵᱚᱱ ᱢᱮᱱᱫᱟ ᱦᱳ? ᱪᱮᱫᱟᱜ? ᱪᱮᱫᱟᱜ ᱱᱚᱝᱠᱟᱱ ᱠᱟᱛᱷᱟ ᱫᱚᱵᱚᱱ ᱢᱮᱱᱫᱟ? ᱴᱷᱤᱠ ᱠᱟᱛᱷᱟ ᱵᱮᱱ ᱞᱟᱹᱭᱟ᱾ ᱟᱞᱮ ᱨᱮᱱ ᱢᱟᱛᱟᱞ ᱦᱚᱯᱚᱱ ᱜᱤᱫᱽᱨᱟᱹ ᱵᱟᱹᱦᱩ ᱪᱮᱛᱟᱱ ᱱᱟᱦᱟᱪᱟᱨ ᱜᱚᱡᱚᱜ, ᱫᱟᱞ ᱫᱟᱞ ᱛᱮ ᱵᱤᱫᱤᱨ ᱵᱟ ᱵᱤᱫᱤᱨ ᱵᱟᱹᱦᱩ ᱜᱤᱫᱽᱨᱟᱹ ᱡᱤᱣᱤ ᱵᱟᱹᱛᱤ ᱤᱲᱤᱡᱟ᱾ ᱵᱟᱝᱟ, ᱟᱵᱚ ᱫᱚ ᱜᱤᱫᱟᱹᱨ ᱯᱮ ᱤᱫᱤ ᱞᱟᱹᱜᱤᱫ ᱛᱮᱫᱚ ᱵᱟᱵᱚᱱ ᱦᱮᱡ ᱠᱟᱱᱟ᱾ ᱟᱵᱚ ᱫᱚ ᱤᱫᱤ ᱜᱮᱵᱚᱱ ᱦᱮᱡ ᱠᱟᱱᱟ᱾ ᱛᱩᱧ ᱟᱠᱟᱫ᱾ ᱟᱨ ᱦᱤᱨᱤ ᱞᱟᱹᱜᱤᱫ ᱫᱚ᱾ ᱟᱢ ᱫᱚ ᱡᱟᱹᱱᱩ ᱞᱩᱵᱩ ᱫᱚᱢᱮᱢ ᱠᱩᱥᱤᱭᱟᱠᱟᱫ ᱛᱟᱭ ᱥᱮ ᱜᱚᱰᱚ? ᱚᱱᱟᱛᱮ ᱟᱢᱤᱡ ᱡᱟᱹᱱᱩ ᱞᱩᱵᱩ ᱠᱟᱛᱮ ᱟᱹᱜᱩ ᱠᱟᱫᱮᱭᱟ ᱜᱚᱰᱚ᱾ ᱜᱚᱰᱚ, ᱱᱟᱯᱟᱭ ᱛᱟᱦᱮᱱ ᱢᱮ ᱜᱚᱰᱚ, ᱱᱟᱯᱟᱭ ᱛᱟᱦᱮᱱ ᱢᱮ᱾ ᱪᱚᱞᱚ, ᱪᱚᱞᱚ, ᱟᱞᱟᱝ ᱫᱚ ᱟᱫᱚ ᱱᱚᱰᱮ ᱫᱚ ᱵᱟᱞᱟᱝ ᱛᱟᱦᱮᱱᱟ᱾ ᱪᱚᱞᱚ, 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 ᱪᱚᱞᱚ᱾ ᱵᱷᱩᱞ ᱛᱮᱜᱮ ᱩᱰᱩᱠ ᱪᱟᱞᱟᱜ ᱢᱮ᱾ ᱵᱟᱵᱟ, ᱪᱮᱫ ᱠᱟᱛᱷᱟ ᱵᱤᱱ ᱞᱟᱹᱭ ᱮᱫᱟ ᱵᱟᱵᱟ? ᱵᱟᱵᱟ, ᱛᱟᱦᱞᱮ ᱠᱤ ᱟᱵᱮᱱ ᱟᱹᱞᱤᱧ ᱪᱮᱛᱟᱱ ᱨᱟᱹᱜᱤ ᱟᱹᱲᱤᱥ ᱯᱮ ᱛᱮᱧᱟᱣ ᱮᱱᱟ ᱵᱟᱵᱟ? ᱢᱮᱛᱟᱵᱮᱱ ᱠᱟᱱᱟᱞᱤᱧ ᱛᱚ, ᱪᱟᱞᱟᱜ ᱵᱮᱱ᱾ ᱟᱵᱮᱱ ᱟᱹᱞᱤᱧ ᱦᱚᱧᱦᱟᱨᱤ ᱦᱟᱲᱟᱢ ᱠᱟᱱᱟᱞᱤᱧ᱾ ᱱᱩᱭ ᱦᱟᱲᱟᱢᱟᱜ ᱠᱟᱛᱷᱟ ᱡᱩᱫᱤ ᱵᱟᱵᱮᱱ ᱟᱸᱡᱚᱢᱟ, ᱛᱟᱦᱞᱮ ᱵᱷᱟᱹᱜᱤᱭᱟᱜ ᱫᱚ ᱵᱟᱝ ᱦᱩᱭᱩᱜᱼᱟ᱾ ᱵᱟᱝᱟ ᱵᱟᱵᱟ, ᱵᱟᱝᱟ᱾ ᱟᱹᱞᱤᱧ ᱫᱚ ᱵᱟᱹᱞᱤᱧ ᱪᱟᱞᱟᱜᱼᱟ ᱵᱟᱵᱟ᱾ ᱩᱰᱩᱠ ᱵᱮᱱ! ᱢᱮᱛᱟᱵᱮᱱ ᱠᱟᱱᱟ, ᱩᱰᱩᱠᱚᱜ ᱵᱮᱱ! ᱩᱰᱩᱠ ᱵᱮᱱ! ᱟᱵᱮᱱᱟᱜ ᱢᱮᱫ ᱦᱟᱥᱮᱱ ᱟᱹᱞᱤᱧ ᱠᱚᱭᱚᱜ ᱵᱟᱝ ᱵᱩᱡᱷᱟᱹᱣ ᱞᱤᱧᱟ᱾ ᱵᱟᱵᱟ, ᱵᱟᱵᱟ, ᱠᱩᱲᱤ ᱜᱤᱫᱽᱨᱟᱹ ᱫᱚ ᱡᱟᱶᱟᱭ ᱚᱲᱟᱜ ᱜᱮ ᱡᱟᱱᱟᱢ ᱚᱲᱟᱜ᱾ ᱵᱟᱝᱟ ᱵᱟᱵᱟ, ᱟᱹᱞᱤᱧ ᱫᱚ ᱩᱰᱩᱠ ᱟᱞᱚᱵᱮᱱ ᱢᱮᱛᱟᱞᱤᱧᱟ ᱵᱟᱵᱟ, ᱟᱹᱞᱤᱧ ᱫᱚ ᱵᱟᱹᱞᱤᱧ ᱪᱟᱞᱟᱜᱼᱟ᱾ ᱪᱟᱞᱟᱜ ᱛᱮᱜᱮ ᱦᱩᱭ ᱟᱵᱮᱱᱟ᱾ ᱢᱮᱛᱟᱵᱮᱱ ᱠᱟᱱᱟᱞᱤᱧ, ᱪᱟᱞᱟᱜ ᱛᱮᱜᱮ ᱦᱩᱭ ᱟᱵᱮᱱᱟ᱾ ᱩᱰᱩᱠᱚᱜ ᱵᱮᱱ, ᱩᱰᱩᱠᱚᱜ ᱵᱮᱱ᱾ ᱢᱮᱛᱟᱵᱮᱱ ᱠᱟᱱᱟᱞᱤᱧ, ᱩᱰᱩᱠᱚᱜ ᱵᱮᱱ᱾ ᱴᱷᱤᱠ ᱟᱪᱷᱮ ᱵᱟᱵᱟ, ᱟᱵᱮᱱ ᱡᱚᱠᱷᱚᱱ ᱵᱮᱱ ᱞᱟᱹᱭᱟ, ᱩᱰᱩᱠ ᱪᱟᱞᱟᱜ ᱠᱟᱱᱟᱞᱤᱧ ᱵᱟᱵᱟ, ᱩᱰᱩᱠ ᱪᱟᱞᱟᱜ ᱠᱟᱱᱟᱞᱤᱧ᱾ ᱥᱩᱠ ᱪᱟᱸᱫᱚᱢ ᱥᱟᱢᱟᱝ ᱟᱹᱫᱤᱧ, ᱫᱩᱠᱮᱢ ᱫᱮᱭᱟ ᱠᱮᱫ ᱛᱤᱧ᱾ ᱥᱩᱠ ᱪᱟᱸᱫᱚᱢ ᱥᱟᱢᱟᱝ ᱟᱹᱫᱤᱧ, ᱫᱩᱠᱮᱢ ᱫᱮᱭᱟ ᱠᱮᱫ ᱛᱤᱧ᱾ ᱥᱩᱠ ᱡᱩᱫᱤᱢ ᱥᱟᱶᱟᱭ ᱟᱹᱫᱤᱧ, ᱪᱟᱜ ᱮᱢ ᱨᱮᱡ ᱠᱤᱫᱤᱧ? ᱥᱩᱠ ᱡᱩᱫᱤᱢ ᱥᱟᱶᱟᱭ ᱟᱹᱫᱤᱧ, ᱪᱟᱜ ᱮᱢ ᱨᱮᱡ ᱠᱤᱫᱤᱧ? ᱫᱤᱱᱟᱹᱢ ᱜᱮ ᱪᱟᱸᱫᱚ ᱥᱤᱨᱡᱚᱱᱤᱭᱟᱹ ᱢᱚᱞᱚᱝ ᱥᱟᱢᱟᱝ ᱨᱮᱫᱚ ᱪᱟᱸᱫᱚ ᱪᱮᱫᱟᱜ ᱱᱚᱝᱠᱟᱱ ᱞᱤᱠᱷᱚᱱ? ᱤᱧᱟᱹᱜ ᱢᱟᱞᱟᱝ ᱨᱮᱫᱚ ᱪᱟᱸᱫᱚ ᱪᱮᱫᱟᱜ